ᱟᱫᱚ ᱩᱱᱠᱩ ᱨᱟᱜ ᱜᱚᱫᱤᱧ ᱦᱩᱭᱩᱜ ᱛᱤᱧᱟᱹ, ᱱᱤᱛᱚᱜ ᱦᱚᱸ ᱨᱟᱜ ᱫᱟᱹᱧ, ᱟᱨ ᱱᱤᱛᱚᱜ ᱩᱭᱦᱟᱹᱨ ᱠᱟᱹᱱᱟᱹᱧ ᱜᱤᱫᱽᱨᱟᱹ᱾ ᱦᱮᱸ᱾ ᱪᱮᱫ ᱤᱧ ᱪᱤᱠᱟᱹᱭᱟ ᱱᱤᱛᱚᱜ ᱫᱚ? ᱦᱮᱸ᱾ ᱚᱱᱟᱜᱮ ᱨᱚᱠᱛᱚ ᱡᱟᱹᱯᱤᱫ ᱵᱟᱞᱟ ᱦᱩᱭᱩᱜ ᱠᱟᱱ ᱛᱟᱞᱮᱭᱟ᱾ ᱦᱮᱸ᱾ ᱮᱱᱮ ᱱᱟᱪᱟᱨ ᱡᱚᱱᱱᱚ ᱨᱮ᱾ ᱦᱮᱸ᱾ ᱱᱚᱜᱼᱚ ᱱᱚᱝᱠᱟ ᱵᱤᱯᱚᱫ ᱨᱮ ᱧᱩᱨᱩᱜ ᱠᱟᱱᱟ᱾ ᱦᱮᱸ᱾ ᱛᱮᱦᱮᱧ ᱫᱚᱵᱚᱱ ᱦᱮᱡ ᱟᱠᱟᱱᱟ ᱦᱟᱢᱟᱨ ᱟᱛᱳ ᱨᱮ, ᱦᱟᱢᱟᱨ, ᱡᱚᱭᱯᱩᱨ ᱛᱷᱟᱱᱟ, ᱱᱤᱭᱟᱹ ᱫᱚ ᱵᱟᱸᱠᱩᱲᱟ ᱡᱮᱞᱟ ᱨᱮ ᱧᱩᱨᱩᱜ ᱠᱟᱱᱟ᱾ ᱱᱤᱭᱟᱹ ᱟᱛᱳ ᱨᱮ ᱢᱤᱫ ᱢᱟᱹᱭ ᱜᱤᱫᱽᱨᱟᱹ ᱜᱮ ᱟᱵᱚ ᱢᱚᱫᱽᱫᱷᱮ ᱨᱮ ᱵᱟᱹᱱᱩᱭᱟ᱾ ᱟᱹᱰᱤ ᱫᱩᱠ ᱵᱩᱡᱷᱟᱹᱜ ᱠᱟᱱᱟ, ᱢᱮᱱᱠᱷᱟᱱ ᱪᱮᱫ ᱞᱮᱠᱟᱛᱮ ᱪᱤᱠᱟᱹᱭᱮᱱᱟ? ᱥᱟᱢᱟᱝ ᱨᱮ ᱵᱚᱭᱦᱟ ᱛᱟᱠᱚ ᱢᱮᱱᱟᱜ ᱠᱚᱣᱟ᱾ ᱟᱪᱪᱷᱟ ᱵᱚᱭᱦᱟ, ᱟᱢᱟᱜ ᱧᱩᱛᱩᱢ? ᱢᱤᱴᱷᱩᱱ ᱢᱟᱱᱰᱤ᱾ ᱪᱮᱫ ᱮᱢᱚᱱ ᱜᱷᱚᱴᱚᱱᱟ ᱦᱩᱭ ᱞᱮᱱ ᱛᱮ ᱡᱮ ᱩᱱᱤ ᱢᱟᱹᱭ ᱜᱤᱫᱽᱨᱟᱹ ᱛᱮᱦᱮᱧ ᱟᱵᱚ ᱢᱚᱫᱽᱫᱷᱮ ᱨᱮ ᱵᱟᱹᱱᱩᱭᱟ? ᱛᱩᱯᱩᱱᱮ ᱪᱟᱞᱟᱣ ᱞᱮᱱ ᱛᱟᱦᱮᱸᱫ᱾ ᱛᱩᱯᱩ ᱪᱟᱞᱟᱣ ᱠᱟᱛᱮ ᱜᱮ, ᱯᱨᱟᱭ ᱜᱮ ᱪᱟᱞᱟᱜᱼᱟᱭ ᱛᱩᱯᱩᱱ, ᱛᱩᱯᱩᱱᱟᱭ ᱮᱠᱞᱟ ᱜᱮ ᱦᱤᱡᱩᱜᱼᱟᱭ᱾ ᱟᱨ ᱦᱚᱞᱟ ᱦᱚᱸ ᱚᱱᱮ ᱚᱱᱠᱟ ᱜᱮ ᱮᱠᱞᱟ ᱜᱮ ᱫᱩᱠᱟᱹᱱ ᱛᱟᱦᱮᱸᱫ᱾ ᱟᱨ ᱡᱟᱸᱜᱟ ᱞᱮᱸᱡᱮᱫ ᱠᱟᱛᱮ ᱧᱩᱨᱩᱭᱮᱱᱟᱭ᱾ ᱛᱤᱱ ᱜᱷᱟᱹᱲᱤᱡ ᱯᱚᱨ ᱯᱮ ᱥᱮᱱ ᱠᱟᱱᱟ ᱯᱟᱸᱡᱟ? 3-4 ᱢᱤᱱᱤᱴ ᱯᱚᱨ᱾ 3-4 ᱢᱤᱱᱤᱴ ᱯᱚᱨ᱾ ᱛᱩᱯᱩ ᱥᱮᱱ 3-4 ᱢᱤᱱᱤᱴ ᱯᱚᱨ ᱞᱮ ᱟᱫᱚ ᱥᱮᱱ ᱮᱱᱟ᱾ ᱯᱟᱸᱡᱟ ᱯᱟᱸᱡᱟ ᱛᱮᱜᱮ ᱛᱚ ᱟᱫᱚ ᱠᱷᱟᱫᱟᱱ ᱫᱚ ᱦᱟᱱᱟ ᱫᱷᱟᱨᱮ ᱦᱚᱸ ᱵᱟᱨ ᱰᱩᱵᱩᱡ ᱫᱟᱜ, ᱱᱚᱣᱟ ᱫᱷᱟᱨᱮ ᱦᱚᱸ ᱵᱟᱨ ᱰᱩᱵᱩᱡ ᱫᱟᱜ, ᱟᱨ ᱛᱟᱞᱟᱨᱮ ᱟᱲᱮ ᱞᱮᱠᱟ ᱢᱮᱱᱟᱜᱼᱟ᱾ ᱦᱮᱸ᱾ ᱟᱫᱚ ᱟᱠᱟ ᱫᱷᱟᱨᱮ, ᱱᱚᱣᱟ ᱫᱷᱟᱨᱮ ᱯᱟᱸᱡᱟᱭ ᱠᱟᱱᱟᱞᱮ ᱢᱤᱫ ᱫᱷᱟᱣ, ᱱᱚᱣᱟ ᱫᱷᱟᱨᱮ ᱞᱮ ᱯᱟᱸᱡᱟᱭ ᱠᱟᱱᱟ᱾ ᱟᱫᱚ ᱚᱱᱠᱟ ᱚᱱᱠᱟ ᱛᱮ ᱯᱟᱸᱡᱟ ᱯᱟᱸᱡᱟ ᱛᱮ ᱞᱮᱴ ᱮᱱᱟ᱾ ᱟᱫᱚ ᱩᱱᱤ ᱵᱷᱟᱥᱟᱣ ᱞᱮᱱᱟᱭ ᱥᱮ ᱫᱟᱜ? ᱵᱟᱝ, ᱫᱟᱜ ᱞᱟᱛᱟᱨ ᱨᱮᱜᱮ ᱛᱟᱦᱮᱸ ᱠᱟᱱᱟ᱾ ᱞᱟᱛᱟᱨ ᱨᱮᱜᱮ ᱛᱟᱦᱮᱸ ᱠᱟᱱᱟ᱾ ᱟᱫᱚ ᱨᱟᱠᱟᱵ ᱯᱚᱨ ᱢᱟᱱᱮ ᱛᱚᱠᱷᱚᱱᱮ ᱛᱟᱦᱮᱸ ᱞᱮᱱᱟ ᱥᱮ? ᱵᱟᱝ, ᱵᱟᱝ, ᱛᱚᱠᱷᱚᱱ ᱵᱟᱭ ᱛᱟᱦᱮᱸ ᱠᱟᱱᱟ ᱛᱚᱠᱷᱚᱱ᱾ ᱰᱮᱲ ᱥᱟᱲᱮ ᱜᱟᱱ ᱦᱩᱭᱩᱜᱼᱟ᱾ ᱟᱪᱪᱷᱟ, ᱦᱚᱸᱜᱼᱚᱭ ᱡᱮ ᱚᱲᱟᱜ ᱥᱩᱨ ᱨᱮ ᱢᱟᱱᱮ ᱵᱟᱨ ᱵᱟᱨ ᱠᱷᱟᱫᱟᱱ ᱠᱚ ᱧᱮᱞᱚᱜ ᱠᱟᱱᱟ ᱪᱟᱨᱫᱤᱠᱮ, ᱟᱯᱮ ᱱᱤᱭᱟᱹ ᱡᱟᱦᱟᱸ ᱥᱮᱫ ᱮᱢ ᱠᱚᱭᱚᱜᱟ ᱚᱱᱛᱮ ᱜᱮ ᱠᱷᱟᱫᱟᱱ, ᱢᱟᱱᱮ ᱱᱤᱭᱟᱹ ᱠᱚᱫᱚ ᱢᱟᱱᱮ ᱟᱵᱚ ᱥᱟᱱᱛᱟᱲᱟᱜ ᱥᱮ ᱚᱠᱚᱭᱟᱜ ᱠᱟᱱᱟ? ᱵᱟᱝ, ᱥᱟᱱᱛᱟᱲᱟᱜ ᱫᱚ ᱵᱟᱝ ᱠᱟᱱᱟ, ᱞᱳᱣᱟᱨᱟᱜ ᱠᱟᱱᱟ᱾ ᱫᱤᱠᱩᱣᱟᱜ ᱠᱟᱱᱟ᱾ ᱟᱞᱮ ᱵᱟᱠᱚ ᱵᱟᱛᱟᱣ ᱠᱟᱜ ᱡᱮ ᱢᱟᱱᱮ ᱟᱛᱳ ᱮᱠᱮᱵᱟᱨᱮ ᱨᱟᱪᱟᱨᱮ ᱞᱟᱹᱭ ᱜᱟᱱᱚᱜᱼᱟ ᱥᱮ ᱫᱩᱣᱟᱹᱨ ᱨᱮ ᱞᱟᱹᱭ ᱜᱟᱱᱚᱜᱼᱟ, ᱱᱚᱜᱼᱚ ᱱᱤᱝᱠᱟᱹ ᱠᱷᱟᱫᱟᱱ ᱠᱚ ᱢᱟᱜ ᱮᱫᱟ ᱱᱤᱝᱠᱟᱹ, ᱢᱟᱱᱮ ᱱᱤᱭᱟᱹ ᱟᱜᱮ ᱠᱤ ᱟᱯᱮ ᱟᱛᱳ ᱦᱚᱲ ᱵᱟᱯᱮ ᱵᱤᱨᱳᱫᱷ ᱠᱟᱫᱟ? ᱦᱮᱸ, ᱵᱤᱨᱳᱫᱷ ᱠᱟᱫᱟᱞᱮ, ᱫᱟᱞ ᱦᱚᱸᱠᱚ ᱫᱟᱞ ᱠᱟᱫ ᱠᱚᱣᱟ, ᱠᱟᱠᱟ ᱦᱚᱸ ᱛᱟᱠᱚ ᱠᱚ ᱫᱟᱞ ᱠᱟᱫᱟ, ᱫᱟᱞᱮ ᱡᱚᱢ ᱠᱟᱫᱟᱭ᱾ ᱯᱨᱚᱫᱷᱟᱱ ᱱᱤᱡᱮ ᱛᱤᱸᱜᱩ ᱠᱟᱛᱮ ᱧᱮᱞ ᱠᱮᱫᱟᱭ ᱡᱤᱱᱤᱥᱴᱟ, ᱯᱨᱚᱪᱩᱨ ᱵᱚᱲᱚ ᱵᱚᱲᱚ ᱦᱚᱲ ᱠᱚ ᱦᱮᱡ ᱮᱱᱟ, ᱜᱟᱹᱰᱤ ᱛᱮᱠᱚ ᱧᱮᱞ ᱵᱟᱲᱟ ᱠᱮᱫᱟ ᱠᱚ, ᱛᱤᱸᱜᱩ ᱠᱟᱛᱮ ᱠᱚ ᱠᱷᱟᱫᱟᱱ ᱦᱚᱪᱚ ᱠᱮᱫᱟ᱾ ᱟᱨ ᱡᱟᱦᱟᱸᱭᱟᱜ ᱠᱷᱮᱛ ᱠᱟᱱᱟ, ᱩᱱᱠᱩ ᱠᱚ ᱯᱚᱨᱡᱚᱱᱛᱚ ᱠᱚ ᱢᱮᱱ ᱮᱫᱟ ᱡᱮ ᱟᱞᱮᱭᱟᱜ ᱠᱷᱮᱛ ᱟᱞᱮ ᱡᱟᱦᱟᱸ ᱞᱮᱠᱟᱞᱮ, ᱦᱮᱸ, ᱠᱷᱟᱫ ᱫᱟᱞᱮ, ᱦᱮᱸ, ᱟᱞᱮᱭᱟᱜ ᱡᱟᱭᱜᱟ ᱟᱞᱮ ᱡᱟᱦᱟᱸ ᱜᱮᱞᱮ, ᱟᱯᱮ ᱫᱚ ᱪᱮᱫ ᱛᱟᱯᱮ? ᱛᱚᱵᱩ ᱟᱯᱚᱛᱛᱤ ᱞᱮᱫᱟᱞᱮ᱾ ᱱᱚᱰᱮ ᱠᱷᱟᱫᱟᱱ ᱚᱲᱟᱜ, ᱢᱟᱱᱮ ᱟᱛᱳ ᱪᱟᱨᱯᱟᱥ ᱨᱮ ᱠᱷᱟᱫᱟᱱ ᱠᱚ ᱦᱩᱭ ᱠᱟᱱᱟ᱾ ᱟᱯᱮ ᱯᱮ ᱵᱤᱨᱳᱫᱷ ᱫᱟ, ᱮᱱ ᱨᱮᱦᱚᱸ ᱢᱟᱱᱮ ᱟᱯᱮ ᱪᱮᱛᱟᱱ ᱨᱮ ᱦᱚᱸ ᱱᱟᱦᱟᱪᱟᱨ ᱦᱩᱭᱩᱜ ᱠᱟᱱᱟ᱾ ᱱᱤᱭᱟᱹ ᱯᱚᱨ ᱢᱟᱱᱮ ᱟᱯᱮ ᱴᱚᱞᱟ ᱯᱟᱲᱟ ᱥᱮ ᱫᱤᱥᱚᱢ ᱦᱚᱲ ᱴᱷᱮᱱ ᱢᱟᱱᱮ ᱪᱮᱫ ᱮᱢ ᱜᱚᱲᱚᱢ ᱠᱷᱚᱡᱚᱜᱼᱟ ᱱᱤᱛᱚᱜ? ᱱᱤᱛᱚᱜ ᱫᱚ ᱱᱮᱦᱚᱨᱚᱜ ᱦᱩᱭᱩᱜ ᱛᱤᱧ ᱫᱤᱥᱚᱢ ᱦᱚᱲ ᱴᱷᱮᱡ ᱮᱵᱟᱨᱮ᱾ ᱦᱮᱸ᱾ ᱟᱫᱚ ᱩᱱᱠᱩ ᱨᱟᱜ ᱟᱠᱚᱛᱤᱧ ᱦᱩᱭᱩᱜ ᱛᱤᱧᱟᱹ, ᱱᱤᱛᱚᱜ ᱦᱚᱸ ᱨᱟᱜ ᱮᱫᱟᱹᱧ, ᱟᱨ ᱱᱤᱛᱚᱜ ᱩᱭᱦᱟᱹᱨ ᱠᱟᱹᱱᱟᱹᱧ ᱜᱤᱫᱽᱨᱟᱹ᱾ ᱦᱮᱸ᱾ ᱪᱮᱫ ᱤᱧ ᱪᱤᱠᱟᱹᱭᱟ ᱱᱤᱛᱚᱜ ᱫᱚ? ᱦᱮᱸ᱾ ᱚᱱᱟᱜᱮ ᱥᱩᱠᱛᱮ ᱡᱟᱹᱯᱤᱫ ᱵᱟᱞᱮ ᱦᱩᱭᱩᱜ ᱠᱟᱱ ᱛᱟᱞᱮᱭᱟ᱾ ᱦᱮᱸ᱾ ᱱᱤᱭᱟᱹ ᱱᱟᱪᱟᱨ ᱡᱚᱱᱱᱮ ᱨᱮ᱾ ᱱᱚᱜᱼᱚ ᱱᱚᱝᱠᱟ ᱵᱤᱯᱚᱫ ᱨᱮ ᱧᱩᱨᱩᱜ ᱠᱟᱱᱟ᱾ ᱦᱮᱸ᱾ ᱛᱟᱦᱞᱮ ᱟᱫᱚ ᱪᱮᱫ ᱤᱧ ᱞᱟᱹᱭᱟ ᱟᱫᱚ ᱢᱟ? ᱤᱧ ᱫᱚ ᱟᱫᱚ ᱱᱩᱠᱩ ᱥᱚᱢᱚᱭ ᱨᱮ ᱡᱩᱫᱤᱧ ᱰᱟᱠ ᱯᱮᱭᱟ, ᱴᱚᱞᱟ ᱯᱟᱲᱟ ᱵᱟᱝ ᱫᱤᱥᱚᱢ, ᱩᱱ ᱥᱚᱢᱚᱭ ᱫᱚ ᱧᱮᱞ ᱠᱚᱴᱟ ᱠᱟᱹᱛᱤᱧ ᱯᱮ᱾ ᱫᱤᱥᱚᱢ ᱦᱚᱲ ᱴᱷᱮᱱ ᱠᱤ ᱟᱛᱳ ᱴᱚᱞᱟ ᱯᱟᱲᱟ ᱨᱮ ᱱᱚᱣᱟ ᱜᱮᱞᱮ ᱠᱷᱚᱡᱚᱜ ᱠᱟᱱᱟ, ᱱᱚᱣᱟ ᱠᱷᱟᱫᱟᱱ ᱡᱟᱛᱮ ᱠᱚ ᱵᱩᱡᱷᱟᱹᱣ ᱢᱟ᱾ ᱵᱩᱡᱷᱟᱹᱣ᱾ ᱟᱯᱮ ᱪᱮᱛᱟᱱ ᱱᱟᱦᱟᱪᱟᱨ ᱪᱟᱞᱟᱜ ᱠᱟᱱᱟ, ᱱᱤᱭᱟᱹ ᱤᱫᱤ ᱠᱟᱛᱮ ᱠᱤ ᱯᱨᱚᱥᱟᱥᱚᱱ ᱠᱤᱝᱵᱟ ᱥᱛᱷᱟᱱᱤᱭᱚ ᱯᱚᱧᱪᱟᱭᱮᱛ ᱨᱮᱯᱮ ᱡᱟᱱᱟᱣ ᱟᱠᱟᱫ ᱠᱚᱣᱟ? ᱵᱟᱝ, ᱡᱟᱱᱟᱣ ᱫᱚ ᱵᱟᱞᱮ ᱡᱟᱱᱟᱣ᱾ ᱯᱚᱧᱪᱟᱭᱮᱛ ᱱᱤᱡᱮ ᱯᱨᱚᱫᱷᱟᱱ ᱱᱚᱰᱮ ᱛᱤᱸᱜᱩ ᱠᱟᱛᱮ ᱠᱷᱟᱫᱮ ᱢᱟ, ᱟᱫᱚ ᱪᱮᱫ ᱫᱚᱞᱮ ᱢᱮᱱᱟ ᱟᱫᱚ ᱚᱸᱰᱮ ᱫᱚ ᱟᱫᱚ? ᱴᱷᱤᱠ᱾ ᱯᱨᱚᱫᱷᱟᱱ ᱱᱤᱡᱮ ᱛᱤᱸᱜᱩ ᱠᱟᱛᱮ ᱡᱷᱚᱛᱚ ᱠᱷᱟᱫᱟᱱᱮ ᱢᱟᱜ ᱦᱚᱪᱚᱭᱮᱫ ᱠᱚᱣᱟᱭ᱾ ᱵᱚᱲᱚ ᱵᱚᱲᱚ ᱫᱤᱠᱩ ᱠᱚ ᱦᱤᱡᱩᱜ ᱠᱟᱱᱟ, ᱜᱟᱹᱰᱤ ᱜᱟᱹᱰᱤ ᱛᱮᱠᱚ ᱦᱤᱡᱩᱜ ᱠᱟᱱᱟ ᱠᱚ, ᱧᱮᱞ ᱦᱚᱴᱚ ᱠᱟᱜ ᱠᱟᱱᱟ ᱠᱚ᱾ ᱱᱤᱭᱟᱹ ᱫᱚ ᱱᱤᱝᱠᱟᱹ ᱦᱩᱭᱩᱜ ᱠᱟᱱᱟ, ᱢᱟᱱᱮ ᱪᱟᱹᱣᱠᱟᱴᱟ ᱨᱮ, ᱢᱟᱱᱮ ᱯᱷᱟᱹᱥᱤ ᱚᱰᱟᱣ ᱞᱮᱠᱟ᱾ ᱯᱷᱟᱹᱥᱤ ᱚᱰᱟᱣ ᱞᱮᱠᱟ ᱢᱮᱱᱟᱜ ᱛᱟᱞᱮᱭᱟ ᱟᱨᱠᱤ᱾ ᱟᱞᱮ ᱫᱚ ᱠᱟᱹᱢᱤ ᱡᱚᱝ ᱦᱚᱲ ᱠᱟᱱᱟᱞᱮ ᱛᱚ, ᱟᱫᱚ ᱟᱞᱮᱨᱮᱱ ᱵᱟᱵᱟ ᱦᱚᱲ ᱠᱚ ᱡᱷᱚᱛᱚ ᱠᱟᱹᱢᱤ ᱞᱮ ᱪᱟᱞᱟᱜᱼᱟ᱾ ᱟᱫᱚ ᱜᱤᱫᱽᱨᱟᱹ ᱵᱟᱹᱜᱤ ᱠᱟᱛᱮ ᱱᱚᱜᱼᱚᱭ ᱵᱚᱨᱥᱟ ᱠᱟᱞ ᱫᱚ ᱫᱚᱢᱮ ᱠᱚᱥᱴᱚ ᱛᱟᱞᱮ ᱟᱫᱚ᱾ ᱦᱮᱸ᱾ ᱟᱫᱚ ᱪᱤᱠᱟᱹ ᱛᱮᱞᱮ ᱪᱟᱞᱟᱜᱼᱟ? ᱜᱤᱫᱽᱨᱟᱹ ᱜᱮᱛᱚ ᱞᱮ ᱩᱭᱦᱟᱹᱨ ᱠᱟᱠᱚᱣᱟ, ᱟᱨ ᱵᱟᱞᱮ ᱠᱟᱹᱢᱤ ᱞᱮᱠᱷᱟᱱ ᱪᱮᱫ ᱞᱮ ᱡᱚᱢᱟ ᱪᱮᱫ ᱟᱞᱮ ᱫᱚ? ᱦᱮᱸ, ᱠᱟᱹᱢᱤ ᱵᱷᱚᱨᱥᱟ ᱡᱚᱢ ᱛᱟᱞᱮ, ᱟᱨ ᱵᱚᱨᱥᱟ ᱨᱮᱜᱮ ᱪᱟᱥ ᱦᱩᱭᱩᱜ ᱛᱟᱞᱮ, ᱫᱷᱚᱨᱚᱱ ᱨᱮ ᱪᱟᱥ ᱵᱟᱝ ᱦᱩᱭᱩᱜᱼᱟ᱾ ᱟᱫᱚ ᱱᱚᱜᱼᱚᱭ ᱡᱮ ᱵᱚᱨᱥᱟ ᱨᱮ ᱥᱚᱵ ᱥᱚᱢᱚᱭ ᱟᱨ ᱵᱚᱪᱷᱚᱨ ᱵᱟᱞᱮ ᱨᱚᱦᱚᱭ ᱠᱟᱫᱟ, ᱛᱟᱨ ᱟᱜᱮᱨ ᱵᱚᱪᱷᱚᱨ ᱥᱮᱨᱢᱟ ᱫᱟᱜ ᱞᱮ ᱫᱟᱜ ᱞᱮᱠᱷᱟᱡ ᱛᱚᱵᱮ ᱱᱟ ᱪᱟᱥ᱾ ᱛᱚᱵᱮ ᱪᱟᱥ᱾ ᱟᱪᱪᱷᱟ, ᱢᱟᱱᱮ ᱪᱮᱫ ᱟᱞᱮ ᱫᱚᱞᱮ ᱱᱮᱦᱚᱨᱚᱜ ᱠᱟᱱᱟ ᱥᱚᱨᱠᱟᱨ ᱴᱷᱮᱱ ᱱᱤᱭᱟᱹ ᱜᱮ ᱡᱮ ᱱᱤᱭᱟᱹ ᱠᱷᱟᱫᱟᱱ ᱫᱚ ᱵᱩᱡᱷᱟᱹᱣ ᱨᱮᱱᱟᱜ ᱵᱮᱵᱚᱥᱛᱷᱟ ᱯᱮ᱾ ᱦᱮᱸ᱾ ᱦᱟᱸᱰᱮ ᱢᱤᱫ ᱦᱚᱲᱟᱜ ᱛᱚ ᱜᱚᱜᱚ ᱛᱚ ᱠᱷᱟᱹᱞᱤᱭᱮᱱ ᱛᱟᱭᱟ ᱠᱳᱞ, ᱟᱫᱚ ᱟᱨᱦᱚᱸ ᱡᱩᱫᱤ ᱚᱱᱠᱟ ᱜᱷᱚᱴᱚᱱᱟ ᱦᱩᱭᱩᱜ ᱠᱷᱟᱱ, ᱦᱮᱸ, ᱛᱚᱠᱷᱚᱱ ᱫᱚ ᱟᱫᱚ ᱚᱠᱚᱭ ᱫᱟᱭᱤᱛᱛᱚ ᱦᱟᱛᱟᱣᱟ? ᱱᱤᱭᱟᱹ ᱫᱚ ᱯᱨᱚᱥᱟᱥᱚᱱᱮ ᱦᱟᱛᱟᱣᱟ ᱠᱤ ᱵᱟᱝ ᱮ ᱦᱟᱛᱟᱣᱟ? ᱩᱱᱠᱩ ᱜᱮ ᱡᱮᱢᱚᱱ ᱠᱚ ᱤᱭᱟᱹᱭ ᱢᱟ᱾ ᱦᱮᱸ, ᱛᱤᱱᱟᱹᱜ ᱵᱚᱛᱚᱨ ᱨᱮ ᱢᱮᱱᱟᱜ ᱯᱮᱭᱟ? ᱟᱨᱦᱚᱸ ᱛᱚ ᱢᱟᱱᱮ ᱠᱟᱹᱴᱤᱡ ᱠᱟᱹᱴᱤᱡ ᱢᱟᱹᱭ ᱵᱟᱹᱵᱩ ᱛᱟᱠᱚ ᱢᱮᱱᱟᱜ ᱠᱚᱣᱟ᱾ ᱯᱨᱚᱪᱩᱨ ᱜᱮ ᱵᱟᱪᱪᱟ ᱢᱮᱱᱟᱜ ᱠᱚ ᱛᱟᱞᱮᱭᱟ ᱠᱚ ᱛᱚ᱾ ᱮᱠᱷᱚᱱ ᱮᱠᱞᱟ ᱵᱟᱹᱜᱤ ᱦᱚᱴᱚ ᱠᱟᱜ ᱢᱟᱱᱮ ᱟᱹᱰᱤ ᱨᱤᱠᱥ ᱨᱮᱱᱟᱜ ᱵᱮᱯᱟᱨ ᱵᱟᱝ? ᱟᱨ ᱠᱳᱱᱳ ᱯᱨᱚᱥᱟᱥᱚᱱ ᱦᱚᱸ ᱢᱟᱱᱮ ᱛᱚᱠᱷᱚᱱ ᱫᱚ ᱟᱞᱮ ᱠᱚ ᱴᱷᱟᱹᱣᱠᱟᱹ ᱠᱚᱣᱟ ᱠᱚᱞᱮ, ᱚᱠᱚᱭ ᱯᱨᱚᱫᱷᱟᱱ ᱠᱟᱱ, ᱯᱨᱚᱫᱷᱟᱱ ᱜᱮᱞᱮ ᱴᱷᱟᱹᱣᱠᱟᱹᱭᱟ᱾ ᱟᱫᱚ ᱚᱠᱚᱭ ᱵᱤᱰᱤᱳ ᱥᱮ ᱪᱤᱞᱤ ᱦᱮᱡ ᱠᱟᱱᱟᱭ ᱞᱮ ᱵᱩᱡᱷᱟᱹᱣ ᱠᱮᱭᱟ᱾ ᱟᱞᱮ ᱠᱚ ᱱᱮᱦᱚᱨᱟᱜ ᱞᱮᱭᱟ ᱡᱮ ᱱᱤᱭᱟᱹ ᱟᱯᱮᱭᱟᱜ ᱠᱷᱮᱛ ᱦᱚᱸ ᱮᱢᱟᱞᱮ ᱯᱮ᱾ ᱟᱫᱚ ᱞᱮ ᱢᱮᱱᱫᱟ ᱵᱟᱝ, ᱟᱞᱮ ᱫᱚ ᱵᱟᱞᱮ ᱮᱢᱚᱜᱼᱟ᱾ ᱦᱮᱸ, ᱦᱮᱸ᱾ ᱟᱫᱚ ᱞᱟᱹᱴᱩ ᱞᱟᱹᱴᱩ ᱦᱚᱲ ᱠᱚ ᱦᱮᱡ ᱠᱟᱱᱟ ᱜᱟᱹᱰᱤ ᱛᱮ, ᱟᱢᱟ ᱠᱚ ᱠᱩᱞᱤᱭᱮᱫ ᱞᱮᱭᱟ ᱠᱚ ᱡᱮ ᱟᱯᱮ ᱱᱤᱭᱟᱹ ᱠᱷᱮᱛ ᱠᱚ ᱮᱢᱚᱜ ᱯᱮ, ᱮᱢᱚᱜ ᱯᱮ, ᱱᱮᱦᱚᱨᱟᱜ ᱞᱮᱭᱟ ᱠᱚ᱾ ᱟᱫᱚ ᱵᱟᱞᱮ ᱨᱟᱹᱡᱤᱜ ᱠᱟᱱᱟ ᱱᱤᱭᱟᱹ ᱫᱚ᱾ ᱵᱟᱝ, ᱟᱞᱮ ᱡᱟ ᱴᱩᱠᱩ ᱪᱟᱥ ᱦᱩᱭᱩᱜ ᱛᱟᱞᱮᱭᱟ, ᱟᱞᱮ ᱫᱚ ᱱᱤᱭᱟᱹ ᱜᱮ ᱠᱷᱮᱛ ᱛᱟᱞᱮ, ᱱᱤᱭᱟᱹ ᱜᱮ ᱪᱟᱥ ᱠᱟᱛᱮ ᱞᱮ ᱡᱚᱢ ᱜᱮᱭᱟ᱾ ᱛᱚᱵᱩ ᱠᱚ ᱡᱳᱨ ᱠᱟᱜ ᱞᱮᱭᱟ, ᱵᱟᱞᱮ ᱤᱭᱟᱹ ᱠᱟᱱᱟ, ᱵᱟᱞᱮ ᱮᱢ ᱠᱟᱜ ᱠᱚᱣᱟ ᱟᱞᱮ ᱫᱚ᱾ ᱟᱞᱮ ᱫᱚ ᱯᱩᱱ ᱚᱲᱟᱜ ᱜᱮ ᱢᱮᱱᱟᱜ ᱞᱮᱭᱟ᱾ ᱯᱩᱱᱭᱟ ᱚᱲᱟᱜ᱾ ᱦᱮᱸ᱾ ᱟᱫᱚ ᱦᱚᱲ ᱞᱮᱠᱟ ᱵᱟᱝᱠᱚ ᱢᱚᱱᱮ ᱞᱮᱭᱟ᱾ ᱵᱷᱳᱴ ᱠᱚᱠᱚ ᱦᱮᱡ ᱞᱮᱠᱷᱟᱱ ᱜᱮ ᱛᱚᱠᱷᱚᱱ ᱫᱚ ᱫᱚᱢᱮ ᱯᱚᱧᱪᱟᱭᱮᱛ ᱯᱨᱚᱫᱷᱟᱱ ᱫᱚᱢᱮ ᱠᱚ ᱦᱤᱡᱩᱜ ᱟᱠᱚ, ᱵᱷᱳᱴ ᱠᱚ ᱫᱮᱱ, ᱵᱷᱳᱴ ᱠᱚ ᱫᱮᱱ᱾ ᱟᱨ ᱚᱱᱠᱟ ᱡᱮ ᱱᱩᱱ ᱢᱟᱨᱟᱝ ᱠᱚ ᱠᱷᱟᱫᱟᱱ ᱠᱟᱫᱟ, ᱚᱱᱟ ᱨᱮᱱᱟᱜ ᱠᱳᱱᱳ ᱫᱟᱭ ᱫᱟᱭᱤᱛᱛᱚ ᱵᱟᱹᱱᱩᱜ ᱛᱟᱠᱚᱣᱟ ᱟᱨᱠᱤ᱾ ᱟᱫᱚ ᱫᱤᱱ ᱠᱮ ᱫᱤᱱ ᱱᱚᱜᱼᱚᱭ ᱫᱟᱜ ᱯᱮᱨᱮᱡᱚᱜ ᱠᱟᱱᱟ, ᱫᱷᱟᱹᱥᱩᱲ ᱦᱤᱡᱩᱜ ᱠᱟᱱᱟ ᱛᱚ᱾ ᱟᱞᱮ ᱥᱮᱫ ᱜᱮᱛᱚ ᱫᱷᱟᱹᱥᱩᱲ ᱦᱤᱡᱩᱜ ᱠᱟᱱᱟ᱾ ᱦᱮᱸ᱾ ᱡᱮ ᱚᱸᱰᱮ ᱢᱟ ᱧᱮᱞ ᱮᱱᱟ ᱡᱮ ᱮᱠᱷᱚᱱᱳ ᱢᱮᱱᱟᱜ ᱜᱮᱭᱟ ᱚᱱᱟ, ᱪᱮᱫ ᱠᱚ ᱞᱟᱹᱭᱟ, ᱥᱟᱵᱚᱱ ᱢᱮᱱᱟᱜ ᱜᱮᱭᱟ᱾ ᱦᱮᱸ, ᱜᱤᱫᱽᱨᱟᱹ ᱜᱮ ᱤᱫᱤ ᱠᱟᱫᱟ᱾ ᱩᱱᱤ ᱫᱚ ᱯᱟᱭᱨᱟ ᱦᱚᱸ ᱵᱟᱝ ᱮ ᱵᱟᱲᱟᱭᱟ, ᱪᱮᱫ ᱦᱚᱸ ᱵᱟᱝ ᱮ ᱵᱟᱲᱟᱭᱟ᱾ ᱢᱟᱱᱮ ᱫᱩᱲᱩᱵ ᱫᱩᱲᱩᱵ ᱜᱮ ᱫᱟᱜ ᱮ ᱰᱷᱟᱞᱟᱣ ᱠᱟᱛᱮ ᱛᱩᱯᱩ ᱠᱟᱛᱮ ᱦᱤᱡᱩᱜ ᱜᱮᱭᱟᱭ ᱫᱤᱱ ᱜᱮ ᱟᱨᱠᱤ᱾ ᱚᱲᱟᱜ ᱥᱩᱨ ᱨᱮ ᱠᱷᱟᱫᱟᱱ ᱠᱚ ᱮᱢᱟ ᱠᱚ ᱠᱟᱱᱟ ᱡᱳᱨ ᱠᱟᱛᱮ, ᱟᱵᱟᱨ ᱱᱚᱰᱮ ᱠᱷᱚᱱᱟᱜ ᱩᱪᱪᱷᱮᱫ ᱨᱮᱱᱟᱜ ᱢᱤᱫᱴᱤᱡ ᱪᱮᱥᱴᱟ, ᱦᱚᱸᱜᱼᱚ ᱱᱤᱝᱠᱟᱹ᱾ ᱦᱮᱸ, ᱢᱤᱫᱴᱟᱝ, ᱦᱮᱸ, ᱚᱱᱠᱟ ᱜᱮ ᱟᱞᱮ ᱫᱚᱞᱮ ᱢᱚᱱᱮᱭᱮᱫᱟ ᱡᱮ ᱱᱤᱭᱟᱹ ᱫᱚ ᱚᱸᱰᱮ ᱦᱚᱲ ᱵᱚᱞᱮ ᱵᱟᱵᱚᱱ ᱵᱟᱛᱟᱣ ᱠᱚᱣᱟ, ᱱᱚᱰᱮ ᱠᱷᱚᱱ ᱵᱚᱱ ᱞᱟᱜᱟ ᱨᱮᱱᱟᱜ ᱵᱚᱱ ᱪᱮᱥᱴᱟᱭᱟ, ᱚᱱᱠᱟ ᱜᱮ ᱛᱟᱦᱞᱮ᱾ ᱟᱨ ᱧᱮᱞ ᱵᱤᱱ ᱥᱮ, ᱱᱚᱜᱼᱚᱭ ᱜᱚᱴᱟ ᱜᱮ ᱪᱟᱨᱫᱤᱠᱮ ᱜᱮ ᱠᱷᱟᱫᱟᱱ, ᱥᱩᱫᱷᱩ ᱟᱞᱮ ᱛᱟᱞᱟ ᱨᱮᱜᱮ ᱥᱩᱫᱷᱩ ᱦᱚᱨ ᱢᱮᱱᱟᱜ ᱞᱮᱭᱟ᱾ ᱮᱢᱚᱱ ᱯᱚᱨᱤᱥᱛᱷᱤᱛᱤ, ᱦᱮᱸ᱾ ᱚᱱᱟ ᱫᱷᱟᱨᱮ ᱠᱷᱟᱫ᱾ ᱦᱮᱸ, ᱱᱤᱭᱟᱹ ᱫᱷᱟᱨᱮ ᱦᱚᱸ ᱠᱷᱟᱫ᱾ ᱟᱨ ᱥᱩᱫᱷᱩ ᱜᱮ ᱠᱷᱟᱫ, ᱟᱨ ᱟᱡ ᱫᱷᱟᱥᱩ ᱫᱷᱟᱥᱩ ᱛᱮ ᱦᱤᱡᱩᱜ ᱠᱟᱱᱟ ᱟᱞᱮ ᱥᱮᱫ ᱜᱮᱛᱚ᱾ ᱟᱫᱚ ᱠᱟᱹᱢᱤ ᱞᱮ ᱪᱟᱞᱟᱜ ᱡᱮ ᱜᱤᱫᱽᱨᱟᱹ ᱠᱚ ᱫᱚᱦᱚ ᱠᱟᱛᱮ, ᱚᱱᱟ ᱵᱷᱚᱨᱥᱟ ᱫᱚ ᱵᱟᱞᱮ ᱧᱟᱢ ᱮᱫᱟ᱾ ᱟᱪᱪᱷᱟ, ᱱᱚᱰᱮ ᱢᱟᱱᱮ ᱦᱚᱲᱟᱜ ᱚᱠᱟ ᱞᱮᱠᱟ ᱢᱟᱱᱮ ᱡᱩᱢᱤᱫ ᱢᱮᱱᱟᱜᱼᱟ? ᱦᱚᱲᱟᱜ ᱡᱩᱢᱤᱫ ᱫᱚ ᱢᱮᱱᱟᱜ ᱫᱚ ᱢᱮᱱᱟᱜᱼᱟ, ᱠᱤᱱᱛᱩ ᱟᱞᱮ ᱟᱛᱳ ᱨᱮᱫᱚ ᱥᱚᱵ ᱞᱮᱠᱟᱱ ᱡᱩᱢᱤᱫ ᱫᱚ ᱵᱟᱹᱱᱩᱜᱼᱟ᱾ ᱵᱟᱠᱷᱟᱱ ᱫᱚ ᱱᱚᱣᱟ ᱠᱷᱟᱫ ᱫᱚ ᱵᱟᱝ ᱦᱩᱭ ᱠᱚᱜᱼᱟ᱾ ᱠᱷᱟᱫ ᱫᱚ ᱵᱟᱝ ᱦᱩᱭ ᱠᱚᱜᱼᱟ᱾ ᱡᱩᱫᱤ ᱟᱞᱮ ᱡᱩᱫᱤ ᱡᱷᱚᱛᱚ ᱵᱚᱭᱦᱟ ᱡᱩᱫᱤ ᱡᱩᱢᱤᱫ ᱠᱚ ᱛᱟᱦᱮᱸ ᱠᱚᱜᱼᱟ, ᱚᱱᱟ ᱠᱷᱟᱫ ᱫᱚ ᱵᱟᱝ ᱦᱩᱭ ᱠᱚᱜᱼᱟ᱾ ᱟᱹᱞᱤᱧ ᱡᱮᱢᱚᱱ ᱞᱤᱧ ᱞᱟᱹᱲᱦᱟᱹᱭᱚᱜ ᱠᱟᱱ ᱛᱟᱦᱮᱸᱫ, ᱛᱮᱢᱚᱱ ᱡᱩᱫᱤ ᱡᱷᱚᱛᱚ ᱵᱚᱭᱦᱟ ᱠᱚ ᱚᱰᱚᱠ ᱠᱚᱜᱼᱟ, ᱛᱟᱦᱚᱞᱮ ᱱᱤᱭᱟᱹ ᱠᱷᱟᱫ ᱫᱚ ᱵᱟᱝ ᱦᱩᱭ ᱠᱚᱜᱼᱟ᱾ ᱛᱮᱦᱮᱧ ᱦᱚᱸᱜᱼᱚ ᱱᱤᱝᱠᱟᱹ ᱢᱤᱫᱴᱤᱡ ᱢᱟᱱᱮ ᱢᱟᱹᱭ ᱜᱤᱫᱽᱨᱟᱹ ᱵᱟᱵᱚᱱ ᱟᱫ ᱠᱮᱭᱟ᱾ ᱦᱮᱸ, ᱵᱟᱵᱚᱱ ᱟᱫ ᱠᱮᱭᱟ᱾ ᱟᱨ ᱛᱚᱠᱷᱚᱱ ᱮᱢᱚᱱ ᱯᱚᱨᱤᱥᱛᱷᱤᱛᱤ, ᱛᱚᱠᱷᱚᱱ ᱵᱟᱵᱟ ᱦᱚᱲ ᱠᱚ ᱡᱷᱚᱛᱚ ᱠᱟᱹᱢᱤ ᱠᱚ ᱫᱟᱹᱲ ᱠᱟᱫᱟ, ᱵᱟᱭᱨᱮ ᱠᱟᱹᱢᱤ, ᱮᱢᱚᱱ ᱥᱚᱢᱚᱭ ᱦᱩᱭᱩᱜ ᱠᱟᱱᱟ᱾ ᱤᱧ ᱥᱤᱧ ᱵᱮᱲᱟ ᱠᱚ ᱫᱟᱹᱲ ᱠᱮᱫᱟ᱾ ᱟᱵᱟᱨ ᱛᱚ ᱵᱤᱠᱮᱞ ᱵᱮᱞᱟ ᱠᱚ ᱦᱮᱡ ᱟᱠᱟᱱᱟ᱾ ᱟᱹᱭᱩᱵ ᱵᱮᱲᱟ ᱫᱚᱠᱚ ᱦᱮᱡ ᱟᱠᱟᱱᱟ᱾ ᱛᱟ ᱫᱩᱥᱟᱞᱟ ᱛᱚᱠᱚ ᱛᱟᱦᱮᱸ ᱫᱟᱲᱮᱭᱟᱜᱼᱟ? ᱛᱟ ᱛᱟᱦᱮᱸ ᱦᱚᱸ ᱵᱟᱝ, ᱡᱷᱚᱛᱚ ᱠᱚ ᱠᱷᱟᱹᱛ ᱦᱚᱪᱚ ᱠᱮᱫᱟ᱾ ᱛᱟ ᱟᱵᱟᱨ ᱚᱲᱟᱜ ᱜᱚᱢᱠᱮ ᱤᱧ ᱫᱟᱞᱮ ᱡᱚᱢ ᱠᱮᱫᱟ᱾ ᱥᱟᱹᱨᱤᱜᱮ, ᱢᱟᱱᱮ ᱡᱟᱦᱟᱸ ᱢᱤᱫᱴᱤᱡ ᱵᱷᱟᱜᱮ ᱠᱟᱹᱢᱤ ᱨᱮᱫᱚ ᱥᱟᱦᱟᱡᱽᱡᱚ ᱫᱚ ᱵᱟᱝ ᱧᱟᱢᱚᱜᱼᱟ, ᱟᱨ ᱚᱱᱠᱟ ᱜᱮ ᱦᱩᱭᱱᱟ᱾ ᱡᱟᱦᱟᱸ ᱚᱱᱠᱟ ᱜᱮ ᱦᱩᱭᱱᱟ᱾ ᱦᱮᱸ, ᱫᱟᱞᱮ ᱡᱚᱢ ᱠᱮᱫᱟ, ᱩᱱᱤᱭᱟᱜ ᱜᱮ ᱟᱫᱚ ᱚᱯᱚᱢᱟᱱ ᱦᱩᱭᱩᱜᱼᱟ᱾ ᱡᱟᱦᱟᱸᱭ ᱵᱟᱠᱚ ᱫᱟᱞ ᱵᱟᱠᱚ ᱡᱚᱢᱟ, ᱩᱱᱠᱩᱣᱟᱜ ᱫᱚ ᱵᱷᱟᱞᱮ ᱜᱮ ᱦᱩᱭᱩᱜᱼᱟ᱾ ᱩᱱᱠᱩ ᱫᱚ ᱵᱷᱟᱜᱮᱭᱮᱱᱟ ᱠᱚ, ᱫᱤᱠᱩ ᱴᱷᱮᱱ᱾ ᱦᱮᱸ, ᱫᱤᱠᱩ ᱴᱷᱮᱱ ᱠᱚ ᱵᱷᱟᱜᱮᱭᱮᱱᱟ, ᱟᱫᱚ ᱩᱱᱠᱩ ᱴᱷᱮᱱ ᱠᱚ ᱵᱷᱟᱞᱮᱭᱮᱱᱟ᱾ ᱟᱢᱟᱜ ᱧᱩᱛᱩᱢ? ᱴᱤᱭᱟ ᱢᱟᱱᱰᱤ᱾ ᱟᱨ ᱟᱵᱤᱱ? ᱟᱨᱚᱛᱤ ᱢᱟᱱᱰᱤ᱾